ᱟᱢ ᱦᱚᱲ ᱠᱟᱱᱟᱢ ᱥᱮ ᱱᱩᱭ ᱰᱚᱢ ᱠᱩᱲᱩᱵᱟᱝ ᱠᱟᱱᱟᱢ? ᱦᱚᱲ ᱠᱟᱱᱟᱢ? ᱚᱱᱟ ᱜᱩᱰᱟᱹᱧ ᱛᱮ ᱜᱩᱲᱛᱩᱧ ᱢᱮᱱ ᱫᱚᱧ ᱞᱟᱹᱭᱟᱢ ᱠᱟᱱᱟ᱾ ᱟᱢ ᱡᱮ ᱦᱚᱲᱮᱢ ᱟᱹᱠᱷᱨᱤᱧᱮᱫ ᱠᱚᱣᱟ, ᱟᱢ ᱡᱮ ᱤᱥᱠᱟ ᱢᱚᱛᱞᱚᱵ ᱱᱩᱭᱮᱢ ᱨᱟᱭᱵᱟᱨ ᱠᱟᱱᱟ, ᱱᱩᱭᱮᱢ ᱥᱟᱯᱳᱨᱴᱤᱝ ᱟᱭ ᱠᱟᱱᱟ᱾ ᱟᱵᱚ ᱦᱚᱲᱟᱜ ᱥᱟᱱᱛᱟᱲ ᱥᱚᱢᱟᱡᱽ ᱛᱤᱱᱟᱹᱜ ᱨᱤᱞᱟᱹᱢᱟᱞᱟ ᱢᱮᱱᱟᱜᱼᱟ, ᱚᱱᱟᱢ ᱵᱟᱲᱟᱭᱟ ᱵᱚᱠᱟ? ᱛᱚ ᱭᱟᱨ ᱜᱟᱛᱮ ᱠᱚ, ᱟᱨᱦᱚᱸ ᱢᱤᱫ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ, ᱱᱚᱣᱟ ᱵᱷᱤᱰᱤᱭᱳ ᱠᱞᱤᱯ ᱨᱮ ᱪᱮᱫ ᱠᱚ ᱢᱮᱱᱮᱫ ᱠᱟᱱᱟ ᱩᱱᱠᱩ ᱦᱚᱲ, ᱪᱮᱫ ᱠᱚ ᱢᱮᱱᱮᱫ ᱠᱟᱱᱟ? ᱱᱩᱠᱩ ᱦᱚᱲ ᱱᱚᱣᱟ ᱠᱚ ᱢᱮᱱᱫᱟ ᱡᱮ ᱵᱚᱞᱮ ᱟᱵᱚ ᱥᱟᱱᱛᱟᱲ ᱥᱚᱢᱟᱡᱽ ᱨᱮ ᱡᱮ ᱵᱚᱞᱮ ᱢᱤᱫᱴᱮᱡ ᱥᱟᱱᱛᱟᱲ ᱠᱚᱲᱟ ᱦᱩᱭ ᱠᱟᱛᱮ ᱡᱮ ᱥᱟᱱᱛᱟᱲ ᱪᱮᱛᱟᱱ ᱨᱮᱜᱮ ᱫᱟᱞᱟᱞᱤ ᱠᱟᱹᱢᱤ ᱠᱮᱫᱟ, ᱚᱱᱟ ᱦᱚᱸ ᱜᱚᱜᱚ ᱦᱚᱲᱟᱜ ᱥᱮ ᱠᱩᱲᱤᱭᱟᱜ ᱵᱚᱱ ᱢᱮᱱ ᱫᱟᱲᱮᱭᱟᱜᱼᱟ, ᱴᱷᱤᱠ ᱜᱮᱭᱟ, ᱜᱚᱜᱚ ᱦᱚᱲᱟᱜ ᱥᱮ ᱟᱭᱳ ᱦᱚᱲᱟᱜ ᱥᱮ ᱠᱩᱲᱤᱭᱟᱜ ᱵᱚᱱ ᱢᱮᱱ ᱫᱟᱲᱮᱭᱟᱜᱼᱟ, ᱡᱟᱭᱦᱳᱠ ᱵᱩᱡᱷᱟᱹᱣ ᱛᱟᱵᱚᱱ ᱯᱮ᱾ ᱛᱚ ᱱᱚᱣᱟ ᱵᱟᱲᱟᱭᱚᱜ ᱠᱟᱱᱟ ᱡᱮ ᱵᱚᱞᱮ ᱩᱱᱤ ᱡᱟᱦᱟᱸᱭ ᱠᱚᱲᱟ ᱜᱤᱫᱽᱨᱟᱹ ᱚᱸᱰᱮ ᱠᱚ ᱵᱟᱹᱭᱥᱤ ᱨᱮᱠᱚ ᱚᱨ ᱫᱩᱲᱩᱵ ᱟᱠᱟᱫᱮᱭᱟ ᱱᱟᱦᱟᱜ, ᱛᱚ ᱩᱱᱤ ᱫᱚ ᱠᱟᱛᱷᱟᱭ ᱵᱟᱝᱢᱟ ᱫᱟᱞᱟᱞ ᱠᱟᱱᱟᱭ᱾ ᱦᱮᱸ ᱜᱟᱛᱮ ᱠᱚ, ᱱᱚᱝᱠᱟ ᱜᱮ ᱵᱟᱲᱟᱭᱚᱜ ᱠᱟᱱᱟ ᱟᱨ ᱱᱚᱝᱠᱟ ᱚᱱᱟ ᱵᱟᱹᱭᱥᱤ ᱨᱮᱠᱚ ᱢᱮᱱ ᱦᱚᱪᱚᱭᱮᱫ ᱠᱟᱱᱟ᱾ ᱮᱵᱟᱨ ᱯᱷᱩᱞ ᱰᱤᱴᱮᱞᱥ ᱵᱷᱟᱵᱮ ᱱᱚᱣᱟ ᱜᱷᱚᱴᱱᱟ ᱚᱠᱟ ᱨᱮᱱᱟᱜ ᱠᱟᱱᱟ, ᱱᱚᱣᱟ ᱜᱷᱚᱴᱱᱟ ᱚᱠᱟᱨᱮ ᱜᱷᱚᱴᱟᱣ ᱞᱮᱱᱟ, ᱱᱚᱣᱟ ᱯᱷᱩᱞ ᱰᱤᱴᱮᱞᱥ ᱵᱷᱟᱵᱮᱧ ᱵᱟᱲᱟᱭ ᱦᱚᱪᱚ ᱵᱚᱱᱟ ᱡᱮ ᱵᱚᱞᱮ ᱢᱟᱢᱞᱟ ᱪᱮᱫ ᱠᱟᱱᱟ, ᱴᱷᱤᱠ ᱜᱮᱭᱟ᱾ ᱵᱟᱱᱟᱣᱟ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ ᱡᱚᱲᱟᱜ ᱛᱟᱵᱚᱱ ᱯᱮ, ᱟᱨ ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱨᱤᱡ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱯᱮᱭᱟ, ᱴᱷᱤᱠ ᱜᱮᱭᱟ᱾ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ, ᱟᱨ ᱡᱮᱭᱥᱮ ᱠᱤ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱦᱚᱸᱯᱮ ᱧᱮᱞ ᱪᱩᱠᱟᱹᱣ ᱠᱮᱫᱟ ᱡᱮ ᱵᱚᱞᱮ ᱢᱟᱢᱞᱟ ᱪᱮᱫ ᱞᱮᱠᱟᱱᱟᱜ ᱦᱩᱭ ᱫᱟᱲᱮᱭᱟᱜᱼᱟ ᱟᱨ ᱪᱮᱫ ᱞᱮᱠᱟᱱᱟᱜ ᱜᱷᱚᱴᱚᱱᱟ ᱦᱩᱭ ᱫᱟᱲᱮᱭᱟᱜᱼᱟ, ᱥᱮ ᱵᱟᱝ ᱡᱟᱦᱟᱸ ᱞᱮᱠᱟ ᱚᱸᱰᱮ ᱦᱚᱲ ᱵᱚᱱ ᱧᱮᱞ ᱠᱮᱫ ᱠᱚᱣᱟ, ᱱᱚᱣᱟ ᱪᱤᱛᱟᱹᱨ ᱥᱮ ᱵᱷᱤᱰᱤᱭᱳ ᱠᱞᱤᱯ ᱯᱷᱩᱴᱮᱡᱽ ᱧᱮᱞ ᱠᱟᱛᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱚᱠᱟ ᱞᱮᱠᱟᱱ ᱵᱷᱤᱰᱤᱭᱳ ᱠᱟᱱᱟ, ᱦᱮᱸ ᱥᱮ ᱵᱟᱝ? ᱛᱚ ᱭᱟᱨ ᱜᱟᱛᱮ ᱠᱚ, ᱤᱧ ᱞᱟᱹᱭ ᱯᱮ ᱠᱟᱱᱟ, ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱜᱷᱚᱴᱚᱱᱟ ᱫᱚ ᱠᱟᱱᱟ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱰᱤᱥᱴᱨᱤᱠᱴ ᱨᱮᱱᱟᱜ᱾ ᱦᱮᱸ ᱜᱟᱛᱮ ᱠᱚ, ᱡᱟᱢᱛᱟᱲᱟ ᱰᱤᱥᱴᱨᱤᱠᱴ ᱨᱮᱱᱟᱜ ᱠᱟᱱᱟ᱾ ᱱᱟᱦᱟᱜ ᱱᱚᱝᱠᱟ ᱜᱮ ᱵᱟᱲᱟᱭᱚᱜ ᱠᱟᱱᱟ, ᱡᱟᱦᱟᱸᱭ ᱠᱩᱲᱤ ᱜᱤᱫᱽᱨᱟᱹ ᱚᱸᱰᱮ ᱵᱚᱱ ᱧᱮᱞ ᱠᱮᱫᱮᱭᱟ, ᱡᱟᱦᱟᱸᱭ ᱜᱚᱜᱚ ᱦᱚᱲ ᱵᱚᱱ ᱢᱮᱱ ᱫᱟᱲᱮᱭᱟᱜᱼᱟ, ᱡᱟᱦᱟᱱᱟᱜ ᱫᱚ ᱵᱟᱝ, ᱠᱟᱨᱚᱱ ᱡᱮᱦᱮᱛᱩ ᱩᱱᱤ ᱫᱚ ᱵᱟᱯᱞᱟᱭᱤᱡ ᱠᱟᱱᱟᱭ, ᱛᱚ ᱜᱚᱜᱚ ᱦᱚᱲ ᱵᱚᱱ ᱢᱮᱱ ᱫᱟᱲᱮᱭᱟᱜᱼᱟ᱾ ᱛᱚ ᱢᱤᱫᱴᱮᱡ ᱜᱚᱜᱚ ᱦᱚᱲ ᱚᱸᱰᱮ ᱵᱚᱱ ᱧᱮᱞ ᱠᱮᱫᱮᱭᱟ, ᱟᱨ ᱥᱮ ᱵᱟᱝ ᱥᱟᱶᱛᱮ ᱚᱸᱰᱮ ᱟᱭᱢᱟ ᱟᱭᱢᱟ ᱫᱩᱨᱩᱢ ᱫᱩᱨᱩᱢ ᱦᱚᱲ ᱵᱚᱱ ᱧᱮᱞ ᱠᱮᱫ ᱠᱚᱣᱟ, ᱟᱨ ᱵᱟᱨᱭᱟ ᱠᱚᱲᱟ ᱚᱸᱰᱮ ᱠᱚ ᱥᱟᱵ ᱫᱩᱲᱩᱵ ᱠᱟᱜ ᱠᱤᱱᱟ᱾ ᱱᱟᱦᱟᱜ ᱩᱱᱠᱤᱱ ᱵᱟᱨᱭᱟ ᱠᱚᱲᱟ ᱢᱚᱫᱽᱫᱷᱮ ᱨᱮᱫᱚ ᱱᱟᱦᱟᱜ ᱢᱤᱫᱴᱮᱡ ᱫᱚ ᱰᱚᱢ ᱠᱚᱲᱟ ᱠᱟᱱᱟᱭ ᱟᱨ ᱢᱤᱫᱴᱮᱡ ᱫᱚ ᱠᱟᱱᱟᱭ ᱥᱟᱱᱛᱟᱲ ᱠᱚᱲᱟ᱾ ᱦᱮᱸ ᱜᱟᱛᱮ ᱠᱚ, ᱛᱚ ᱭᱟᱨ ᱜᱟᱛᱮ ᱠᱚ, ᱤᱧ ᱞᱟᱹᱭ ᱯᱮ ᱠᱟᱱᱟ, ᱡᱮᱭᱥᱮ ᱠᱤ ᱱᱩᱭ ᱡᱟᱦᱟᱸ ᱵᱟᱹᱦᱩ ᱠᱩᱲᱤ ᱵᱚᱱ ᱧᱮᱞ ᱠᱮᱫᱮᱭᱟ, ᱱᱩᱭ ᱡᱟᱦᱟᱸ ᱜᱚᱜᱚ ᱦᱚᱲ ᱵᱚᱱ ᱧᱮᱞ ᱠᱮᱫᱮᱭᱟ, ᱱᱟᱦᱟᱜ ᱱᱩᱭ ᱨᱮᱱ ᱵᱟᱵᱟ ᱦᱚᱲ ᱡᱟᱦᱟᱸᱭ ᱠᱟᱱᱟᱭ, ᱱᱩᱭ ᱵᱟᱵᱟ ᱦᱚᱲ ᱫᱚ ᱪᱮᱱᱱᱟᱭ ᱠᱟᱹᱢᱤ ᱪᱟᱞᱟᱣ ᱠᱟᱱᱟ᱾ ᱮᱵᱟᱨ ᱡᱚᱠᱷᱚᱱ ᱠᱷᱟᱡ ᱪᱮᱱᱱᱟᱭ ᱠᱟᱹᱢᱤ ᱪᱟᱞᱟᱣ ᱮᱱᱟ, ᱪᱮᱱᱱᱟᱭ ᱠᱟᱹᱢᱤ ᱪᱟᱞᱟᱣ ᱛᱟᱭᱚᱢ ᱱᱟᱦᱟᱜ ᱪᱮᱫ ᱪᱤᱠᱟᱹᱛᱟᱭ ᱱᱩᱭ ᱜᱚᱜᱚ ᱦᱚᱲ ᱫᱚ? ᱡᱚᱠᱷᱚᱱ ᱠᱷᱟᱡ ᱜᱮ ᱯᱚᱭᱥᱟ ᱮᱵᱮᱞ ᱮᱵᱮᱞ ᱮ ᱠᱩᱞ ᱟᱫᱮᱭᱟ, ᱚᱱᱟ ᱛᱟᱭᱚᱢ ᱱᱟᱦᱟᱜ ᱩᱱᱤ ᱵᱟᱹᱦᱩ ᱠᱩᱲᱤ ᱫᱚ ᱩᱱᱤ ᱰᱚᱢ ᱠᱚᱲᱟ ᱡᱟᱦᱟᱸᱭ ᱠᱟᱱᱟᱭ, ᱰᱚᱢ ᱠᱚᱲᱟ ᱛᱟᱭᱱᱚᱢ ᱨᱮ ᱪᱷᱤᱴᱟᱹᱣᱮᱫ ᱠᱟᱱᱟ᱾ ᱴᱷᱤᱠ ᱜᱮᱭᱟ, ᱛᱚ ᱚᱱᱟᱛᱮᱧ ᱢᱮᱱᱫᱟ ᱜᱟᱛᱮ ᱠᱚ, ᱱᱚᱣᱟ ᱡᱟᱦᱟᱸ ᱵᱷᱤᱰᱤᱭᱳ ᱯᱷᱩᱴᱮᱡᱽ ᱠᱟᱱᱟ, ᱪᱚᱞᱚ ᱛᱟᱦᱞᱮ ᱚᱱᱟ ᱵᱷᱤᱰᱤᱭᱳ ᱯᱷᱩᱴᱮᱡᱽ ᱵᱚᱱ ᱧᱮᱞ ᱢᱟᱲᱟᱝ᱾ ᱟᱨ ᱛᱚᱨᱟ ᱥᱟᱵᱚᱱ, ᱛᱚᱨᱟ ᱠᱤ ᱠᱚ? फिर और दो तीन को शादी करबो। संथाल जाति के तो की समझ के रख ले तोय। तो मार बे, मार भोसड़ी वाला। 2 मिनट, 2 मिनट। तोरा स्टेटमेंट खत्म, हेलो। 2 मिनट ᱧᱮᱞ ᱯᱮ ᱥᱮ᱾ ᱛᱚᱨᱟ ᱟᱵᱨᱮ ᱡᱤᱛᱱᱟ ᱡᱤᱢᱟᱣᱟᱨᱤ ᱯᱚᱲᱛᱚ, ᱛᱚᱨᱟ ᱜᱟᱲᱮ ᱯᱚᱲᱛᱚ, ᱴᱷᱤᱠ ᱦᱳ? ᱵᱟᱹᱵᱩ ᱠᱚᱲᱟ ᱟᱢ ᱴᱷᱮᱡ᱾ ᱟᱢ ᱫᱚ ᱦᱚᱲ ᱠᱟᱱᱟᱢ ᱥᱮᱢ ᱫᱤᱠᱩ ᱠᱟᱱᱟ ᱦᱳ? ᱟᱢ ᱫᱚ ᱱᱩᱭ ᱪᱤᱠᱟ ᱞᱟᱹᱜᱤᱫ ᱮᱢ ᱜᱚᱲᱚ ᱠᱟᱣᱫᱮᱭᱟ ᱵᱚᱞᱮ ᱪᱮᱫ ᱦᱟᱺᱰᱤ ᱧᱩ ᱞᱟᱝ ᱪᱟᱞᱟᱜᱼᱟ? ᱪᱤᱞᱤ ᱠᱟᱱᱟᱢ? ᱪᱟᱞᱟᱜᱼᱟ ᱟᱢ? ᱥᱮ ᱨᱟᱭᱵᱟᱨᱤ ᱦᱚᱸ ᱟᱢ ᱫᱚ? ᱵᱚᱞ ᱯᱷᱟᱭᱱᱟᱞ ᱧᱮᱞ? ᱟᱫᱚ ᱚᱠᱟ ᱴᱷᱮᱡ ᱵᱮᱱ ᱯᱷᱟᱭᱱᱟᱞ ᱠᱮᱫᱟ ᱟᱵᱮᱱ? ᱚᱸᱰᱮ ᱤᱫᱤ ᱠᱤᱫᱤᱧᱟ ᱟᱨ ᱟᱹᱜᱩ ᱠᱤᱫᱤᱧᱟ, ᱟᱫᱚ ᱢᱤᱛᱟᱹᱧ ᱠᱟᱱᱟ, "ᱫᱮᱞᱟ ᱦᱮᱞᱟ ᱦᱤᱡᱩᱜ ᱛᱤᱱ ᱜᱷᱟᱨᱟ ᱛᱮ᱾" ᱛᱟᱦᱞᱮ ᱟᱢ ᱚᱸᱰᱮ ᱩᱱᱤ ᱵᱟᱵᱟ ᱦᱚᱲ ᱡᱮ ᱢᱮᱱᱫᱟ ᱟᱢ ᱠᱩᱸᱰᱞᱟᱹᱝ ᱠᱟᱛᱮ ᱵᱟᱨ ᱯᱮ ᱪᱷᱚᱴ ᱜᱩᱲᱫᱟᱹᱝ ᱠᱟᱛᱮ ᱚᱛ ᱨᱮᱢ ᱜᱤᱛᱤᱡ ᱠᱟᱱᱟ, ᱚᱱᱟ ᱫᱚ ᱪᱮᱫ ᱜᱟᱞᱟᱛ ᱜᱮᱭᱟ? ᱟᱨ ᱟᱢ ᱫᱟᱹᱲ ᱠᱮᱭᱟᱢ ᱚᱸᱰᱮ ᱠᱷᱚᱡ ᱜᱮ᱾ ᱟᱢ ᱦᱚᱲ ᱠᱟᱱᱟᱢ ᱥᱮ ᱱᱩᱭ ᱰᱚᱢ ᱠᱩᱲᱵᱟᱝ ᱠᱟᱱᱟᱭᱮᱢ? ᱦᱚᱲ ᱠᱟᱱᱟᱢ᱾ ᱚᱱᱟ ᱜᱩᱰᱟᱹᱧ ᱛᱮ ᱜᱩᱲᱛᱩᱧ ᱢᱮᱱ ᱫᱚᱧ ᱞᱟᱹᱭᱟᱢ ᱠᱟᱱᱟ᱾ ᱟᱢ ᱡᱮ ᱦᱚᱲᱮᱢ ᱟᱹᱠᱷᱨᱤᱧᱮᱫ ᱠᱚᱣᱟ, ᱟᱢ ᱫᱚ ᱤᱥᱠᱟ ᱢᱚᱛᱞᱚᱵ ᱱᱩᱭᱮᱢ ᱨᱟᱭᱵᱟᱨ ᱠᱟᱱᱟ, ᱱᱩᱭᱮᱢ ᱥᱟᱯᱳᱨᱴᱤᱝ ᱟᱭ ᱠᱟᱱᱟ᱾ ᱟᱵᱚ ᱦᱚᱲᱟᱜ ᱥᱟᱱᱛᱟᱲ ᱥᱚᱢᱟᱡᱽ ᱛᱤᱱᱟᱹᱜ ᱨᱤᱞᱟᱹᱢᱟᱞᱟ ᱢᱮᱱᱟᱜᱼᱟ, ᱟᱢᱮᱢ ᱵᱟᱲᱟᱭᱟ ᱵᱚᱠᱟ ᱪᱳᱫᱟ? ᱟᱨ ᱟᱢ ᱡᱮ ᱥᱟᱶᱛᱟ ᱥᱚᱢᱟᱡᱽ ᱵᱟᱹᱲᱤᱡ ᱫᱟ, ᱡᱮᱱᱚ ᱢᱤᱫᱴᱮᱡ ᱪᱷᱟᱹᱛᱤᱠ ᱦᱚᱲᱮᱢ ᱜᱚᱲᱚ ᱟᱭ ᱠᱟᱱᱟ᱾ ᱢᱟᱜᱮ ᱢᱮ᱾ ᱟᱪᱪᱷᱟ, ᱴᱷᱤᱠ ᱜᱮᱭᱟ, ᱟᱞᱚᱯᱮ ᱦᱟᱞᱞᱟᱭᱟ᱾ ᱢᱟᱜᱮ ᱢᱮ, ᱟᱢ ᱫᱚ ᱢᱟᱜᱮ ᱢᱮ᱾ ᱟᱢ ᱱᱩᱭ ᱡᱟᱶᱟᱭ ᱠᱟᱱᱟᱭ ᱛᱚ? ᱛᱚ ᱴᱷᱤᱠ ᱜᱮᱭᱟ, ᱛᱚᱨᱟ ᱵᱚᱞ ᱠᱟᱱᱟ᱾ ᱛᱚᱨᱟ ᱡᱟᱢᱟᱭ ᱞᱟᱜᱚ ᱱᱟ᱾ ᱵᱚᱥᱲᱟ ᱠᱚ ᱛᱚ ᱛᱚᱨᱟ ᱵᱤᱵᱤ ᱠᱚ ᱛᱚ ᱫᱤᱭᱮᱞ ᱱᱟᱭ ᱯᱟᱨᱮ ᱦᱟᱛ ᱤᱫᱷᱟᱨ ᱨᱮ ᱯᱩᱨᱮ ᱵᱚᱞᱟ ᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱯᱷᱩᱴᱮᱡᱽ ᱛᱟᱦᱮᱸ ᱠᱟᱱᱟ, ᱵᱷᱤᱰᱤᱭᱳ ᱠᱞᱤᱯ ᱛᱟᱦᱮᱸ ᱠᱟᱱᱟ, ᱧᱮᱞ ᱪᱩᱠᱟᱹᱣ ᱠᱮᱫᱟ ᱵᱚᱱ ᱟᱨ ᱵᱚᱱ ᱵᱟᱲᱟᱭ ᱪᱩᱠᱟᱹᱣ ᱠᱮᱫᱟ ᱡᱮ ᱵᱚᱞᱮ ᱚᱸᱰᱮ ᱩᱱᱠᱩ ᱪᱮᱫ ᱠᱚ ᱢᱮᱱᱮᱫ ᱠᱟᱱᱟ᱾ ᱩᱱᱤ ᱡᱟᱦᱟᱸᱭ ᱠᱚᱲᱟ ᱜᱤᱫᱽᱨᱟᱹ ᱵᱚᱱ ᱧᱮᱞ ᱠᱮᱫᱮᱭᱟ ᱱᱟᱦᱟᱜ, ᱟᱵᱚ ᱥᱚᱢᱟᱡᱽ ᱨᱮ, ᱟᱵᱚ ᱥᱟᱱᱛᱟᱞ ᱯᱟᱨᱜᱟᱱᱟ ᱨᱮ, ᱥᱟᱱᱛᱟᱞ ᱥᱚᱢᱟᱡᱽ ᱨᱮ ᱡᱮ ᱱᱚᱝᱠᱟᱱ ᱵᱟᱴᱯᱟᱲ ᱠᱚᱲᱟ ᱜᱤᱫᱽᱨᱟᱹ ᱢᱮᱱᱟᱜ ᱠᱚᱣᱟ, ᱱᱚᱝᱠᱟᱱ ᱵᱚᱫᱢᱟᱥ ᱠᱚᱲᱟ ᱜᱤᱫᱽᱨᱟᱹ ᱢᱮᱱᱟᱜ ᱠᱚᱣᱟ ᱡᱮ ᱮᱴᱟᱜ ᱦᱚᱲ ᱨᱮᱱ ᱵᱟᱹᱦᱩ ᱪᱮᱛᱟᱱ ᱨᱮ ᱡᱮ ᱫᱟᱞᱟᱞᱤ ᱠᱚ ᱠᱟᱹᱢᱤᱭᱮᱫ ᱠᱟᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱟᱨ ᱡᱟᱦᱟᱸ ᱵᱟᱹᱭᱥᱤ ᱨᱮᱠᱚ ᱚᱨ ᱫᱩᱲᱩᱵ ᱠᱟᱜ ᱠᱚᱣᱟ, ᱟᱯᱮ ᱯᱮ ᱧᱮᱞ ᱠᱮᱫᱟ ᱯᱷᱩᱴᱮᱡᱽ ᱨᱮᱦᱚᱸ, ᱟᱨ ᱤᱱᱟᱹ ᱨᱮᱜᱮ ᱯᱟᱥᱮᱡ ᱯᱮ ᱵᱩᱡᱷᱟᱹᱣ ᱠᱮᱫᱟ, ᱴᱷᱤᱠ ᱜᱮᱭᱟ᱾ ᱛᱚ ᱱᱚᱝᱠᱟ ᱫᱟᱞᱟᱞᱤ ᱡᱟᱦᱟᱸ ᱩᱱᱤ ᱡᱟᱦᱟᱸ ᱠᱚᱲᱟ ᱜᱤᱫᱽᱨᱟᱹ ᱥᱮ ᱵᱟᱹᱵᱩ ᱜᱤᱫᱽᱨᱟᱹ ᱵᱚᱱ ᱢᱮᱱ ᱫᱟᱲᱮᱭᱟᱜᱼᱟ, ᱡᱟᱦᱟᱸ ᱱᱚᱜᱼᱚ ᱱᱚᱝᱠᱟ ᱠᱚ ᱠᱟᱹᱢᱤ ᱵᱟᱲᱟᱭᱮᱫᱟ, ᱱᱚᱣᱟ ᱫᱚ ᱮᱠᱵᱟᱨᱮ ᱥᱚᱴᱷᱤᱠ ᱵᱟᱝ ᱦᱩᱭᱩᱜ ᱠᱟᱱᱟ᱾ ᱠᱟᱨᱚᱱ ᱪᱮᱫᱟᱜ? ᱩᱱᱤ ᱫᱚ ᱨᱮᱸᱜᱮᱡ ᱱᱟᱪᱟᱨ ᱠᱟᱨᱚᱱᱟᱜ ᱛᱮ, ᱟᱭᱟᱜ ᱢᱤᱫ ᱵᱤᱛᱟᱹ ᱞᱟᱡ ᱠᱟᱨᱚᱱᱟᱜ ᱛᱮ ᱩᱱᱤ ᱵᱟᱨᱦᱮ ᱫᱤᱥᱚᱢ ᱠᱟᱹᱢᱤ ᱪᱟᱞᱟᱣ ᱠᱟᱱᱟ᱾ ᱢᱮᱱᱠᱷᱟᱱ ᱩᱱᱤ ᱨᱮᱱ ᱵᱟᱹᱦᱩ ᱠᱩᱲᱤ ᱡᱟᱦᱟᱸᱭ ᱠᱟᱱᱟᱭ, ᱚᱲᱟᱜ ᱨᱮ, ᱟᱹᱛᱩ ᱚᱲᱟᱜ ᱨᱮ ᱵᱟᱹᱜᱤ ᱦᱚᱴᱚ ᱠᱟᱫᱮᱭᱟ᱾ ᱟᱨ ᱩᱱᱤ ᱟᱹᱛᱩ ᱚᱲᱟᱜ ᱨᱮ ᱵᱟᱹᱜᱤ ᱦᱚᱴᱚ ᱠᱟᱛᱮ ᱚᱱᱟ ᱯᱷᱟᱸᱠ ᱨᱮ ᱥᱩᱡᱳᱜᱽ ᱧᱮᱞ ᱠᱟᱛᱮ ᱱᱟᱦᱟᱜ ᱩᱱᱤ ᱟᱵᱚᱨᱮᱱ ᱥᱟᱱᱛᱟᱲ ᱠᱚᱲᱟ ᱜᱮ ᱦᱩᱭ ᱠᱟᱛᱮ ᱱᱟᱦᱟᱜ ᱫᱟᱞᱟᱞᱤ ᱠᱟᱹᱢᱤ ᱠᱟᱛᱮ ᱱᱟᱦᱟᱜ ᱰᱚᱢ ᱠᱚᱲᱟ ᱥᱟᱶᱛᱮ ᱡᱚᱵᱚᱨᱡᱚᱥᱛᱤ ᱨᱚᱲ ᱦᱚᱪᱚᱭᱮᱫᱮ ᱠᱟᱱᱟ᱾ ᱡᱟᱦᱟᱸ ᱞᱮᱠᱟ ᱵᱟᱲᱟᱭᱚᱜ ᱠᱟᱱᱟ ᱟᱨ ᱡᱟᱦᱟᱸ ᱞᱮᱠᱟ ᱧᱮᱞ ᱧᱟᱢᱮᱫ ᱠᱟᱱᱟ, ᱱᱟᱦᱟᱜ ᱱᱚᱝᱠᱟ ᱜᱤᱧ ᱨᱚᱲᱮᱫ ᱠᱟᱱᱟ᱾ ᱤᱧ ᱫᱚ ᱮᱴᱟᱜ ᱮᱴᱟᱜ ᱫᱚ ᱵᱟᱝ ᱤᱧ ᱨᱚᱲᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱱᱚᱣᱟ ᱨᱮᱱᱟᱜ ᱨᱤᱯᱞᱟᱭ ᱞᱮᱠᱟᱛᱮ ᱡᱚᱵᱟᱵ ᱤᱧ ᱥᱚᱴᱷᱤᱠ ᱵᱷᱟᱵᱮ ᱤᱧ ᱮᱢᱟᱣᱟᱯᱮᱭᱟ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫᱟ᱾ ᱟᱨ ᱱᱮᱠᱥᱴ ᱨᱮᱵᱚᱱ ᱧᱟᱯᱟᱢᱚᱜᱼᱟ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾